ᱨᱩᱢᱵᱷᱟᱜ ᱜᱮᱢ ᱵᱩᱡᱷᱟᱹᱣᱟ᱾ ᱦᱮᱸ ᱭᱟ, ᱵᱟᱢ ᱵᱩᱡᱷᱟᱹᱣᱟ ᱪᱮᱫᱟᱜ ᱢᱟᱥᱮ? ᱱᱟᱦᱟᱜ ᱮᱸᱜᱟᱛᱮ ᱴᱮᱠᱱᱳᱞᱚᱡᱤ ᱡᱩᱜᱽ ᱨᱮ ᱡᱟᱦᱟᱱᱟᱜ ᱜᱮ ᱤᱭᱩᱴᱩᱵᱽ, ᱤᱱᱥᱴᱟᱜᱨᱟᱢ, ᱯᱷᱮᱥᱵᱩᱠ ᱪᱟᱹᱞᱩ᱾ ᱯᱩᱭᱞᱩ ᱨᱮ ᱚᱰᱚᱠᱚᱜᱼᱟ ᱯᱮ ᱜᱮᱞᱮ ᱜᱤᱫᱽᱨᱟᱹ ᱮᱸᱜᱟᱛᱤᱡ ᱵᱟᱹᱦᱩ ᱠᱩᱲᱤ ᱢᱤᱫᱴᱟᱝ ᱰᱟᱺᱜᱩᱣᱟᱹ ᱠᱚᱲᱟ ᱥᱟᱞᱟᱜ ᱯᱷᱮᱨᱟᱨ ᱮᱱᱟ᱾ ᱢᱤᱫᱴᱟᱝ ᱵᱟᱹᱦᱩᱣᱟᱱ ᱠᱚᱲᱟ ᱰᱟᱺᱜᱩᱣᱟᱹ ᱠᱩᱲᱤ ᱤᱫᱤ ᱠᱟᱛᱮ ᱜᱩᱡᱽᱨᱟᱴ ᱮ ᱯᱷᱮᱨᱟᱨ ᱮᱱᱟ᱾ ᱦᱟᱛᱚᱢᱮᱭᱟ, ᱦᱟᱛᱚᱢᱮᱭᱟ ᱫᱩᱯᱩᱞᱟᱹᱲ ᱡᱚᱦᱚᱜ ᱟᱹᱛᱩ ᱦᱚᱲ ᱠᱚ ᱥᱮᱱ ᱧᱟᱢ ᱟᱠᱟᱫ ᱠᱤᱱ ᱛᱮ ᱦᱟᱱᱮ ᱵᱚᱲ ᱞᱮᱠᱟᱱ ᱵᱟᱨᱟᱦᱤ ᱛᱮ ᱛᱚᱞ ᱠᱟᱛᱮ ᱠᱩᱞᱦᱤ ᱢᱩᱪᱟᱹᱫ ᱨᱮᱠᱚ ᱵᱤᱪᱟᱹᱨ ᱠᱤᱱ ᱠᱟᱱᱟ᱾ ᱵᱷᱟᱨᱚᱢ ᱵᱷᱟᱜ ᱜᱮᱢ ᱵᱩᱡᱷᱟᱹᱣ᱾ ᱚᱱᱠᱟ ᱜᱮ ᱮᱸᱜᱟᱛᱮ ᱠᱟᱹᱢᱤᱱᱤᱭᱟ ᱡᱚᱯᱚᱴ ᱨᱮ ᱟᱫᱷᱱᱟ ᱨᱮᱭᱟᱜ ᱫᱚ ᱯᱚᱦᱚ ᱵᱷᱤᱰᱤᱭᱳ ᱟᱲᱟᱜ ᱟᱲᱟᱜ ᱛᱮᱢᱟ ᱱᱚᱣᱟ ᱤᱭᱩᱴᱩᱵᱽ, ᱤᱱᱥᱴᱟᱜᱨᱟᱢ, ᱯᱷᱮᱥᱵᱩᱠ ᱫᱚᱠᱚ ᱯᱮᱨᱮᱡ ᱪᱟᱵᱟ ᱠᱮᱫᱟ᱾ ᱦᱟ, ᱟᱨ ᱱᱮᱛᱟᱨ ᱱᱩᱠᱩ ᱠᱩᱲᱤ ᱦᱚᱸ ᱭᱟ ᱠᱚ ᱵᱷᱟᱹᱞᱟᱹᱭ ᱠᱟᱱᱟ ᱭᱟ᱾ ᱭᱟ, ᱱᱩᱠᱩ ᱠᱩᱲᱤ ᱢᱟ ᱮᱸᱜᱟᱛᱮ ᱥᱩᱭᱩᱲ ᱠᱟᱫ ᱠᱚᱨᱮ ᱜᱮ ᱵᱩᱭᱩᱲ᱾ ᱟᱨ ᱱᱚᱝᱠᱟ ᱦᱚᱸ ᱢᱤᱢᱤᱫᱴᱟᱝ ᱵᱟᱹᱦᱩ ᱠᱩᱲᱤ ᱢᱮᱱᱟᱜ ᱠᱚᱣᱟ ᱦᱳᱭ, ᱢᱟᱱᱮ ᱠᱚᱲᱟᱭ ᱡᱩᱫᱤ ᱵᱟᱹᱱᱩᱜ ᱮᱭᱟ, ᱠᱩᱲᱤ ᱡᱟᱦᱟᱸ ᱛᱮᱨᱮ ᱫᱟᱹᱦᱱᱟᱹ ᱩᱠᱩ ᱡᱚᱝ ᱠᱟᱱᱟ᱾ ᱟᱨ ᱠᱩᱲᱤ ᱦᱚᱸ ᱡᱩᱫᱤ ᱵᱟᱹᱱᱩᱜ ᱮᱭᱟ, ᱠᱚᱲᱟᱭ ᱡᱟᱦᱟᱸ ᱛᱮᱨᱮ ᱫᱟᱹᱦᱱᱟᱹ ᱩᱠᱩ ᱡᱚᱝ ᱠᱟᱱᱟ᱾ ᱱᱚᱜᱼᱚ ᱱᱚᱣᱟ ᱠᱟᱛᱷᱟ ᱠᱚ ᱩᱭᱦᱟᱹᱨ ᱩᱭᱦᱟᱹᱨ ᱛᱮ ᱢᱟᱱᱮ ᱵᱷᱟᱹᱨᱩᱢ ᱵᱷᱟᱜ ᱜᱤᱧ ᱵᱩᱡᱷᱟᱹᱣ ᱪᱟᱵᱟ ᱠᱮᱫᱟ᱾ ᱭᱟ, ᱫᱩᱞᱟᱹᱲ ᱫᱟᱹᱦᱱᱟᱹ ᱠᱟᱛᱮ ᱫᱚ ᱪᱮᱫ ᱞᱟᱵᱷ ᱦᱩᱭᱩᱜ ᱛᱟᱯᱮᱭᱟ ᱵᱷᱟᱹᱭ? ᱴᱟᱠᱟ ᱯᱩᱭᱥᱟᱹ ᱫᱟᱹᱦᱱᱟᱹ ᱡᱚᱝ ᱯᱮᱭᱟ, ᱴᱟᱠᱟ ᱯᱩᱭᱥᱟᱹ᱾ ᱤᱱᱟᱹ ᱠᱷᱟᱱ ᱫᱚ ᱦᱟᱯᱮᱱ ᱫᱤᱱ ᱨᱮ ᱠᱟᱹᱢᱤ ᱨᱮ ᱞᱟᱜᱟᱜ ᱛᱟᱯᱮᱭᱟ᱾ ᱦᱮᱸ? ᱱᱚᱜᱼᱚ ᱱᱚᱣᱟ ᱠᱟᱛᱷᱟ ᱪᱤᱱᱛᱟᱹ ᱪᱤᱱᱛᱟᱹ ᱛᱮ ᱤᱧ ᱫᱚ ᱵᱷᱟᱹᱨᱩᱢ ᱵᱷᱟᱜ ᱜᱤᱧ ᱵᱩᱡᱷᱟᱹᱣ ᱪᱟᱵᱟ ᱠᱮᱜᱼᱟ᱾ ᱩᱵ ᱯᱮ ᱟᱹᱠᱷᱨᱤᱧᱟ ᱥᱮ ᱩᱵ? 100 ᱨᱮ 1000 ᱴᱟᱠᱟ, 1 ᱠᱤᱞᱳ ᱨᱮ 10,000 ᱴᱟᱠᱟ᱾ ᱩᱵ ᱯᱮ ᱟᱹᱠᱷᱨᱤᱧᱟ ᱥᱮ ᱩᱵ? ᱤᱧ ᱜᱮ ᱯᱟᱯᱟ ᱠᱤ ᱯᱟᱨᱤ, ᱩᱵ ᱵᱮᱯᱟᱨᱤ᱾ ᱩᱵ ᱯᱮ ᱟᱹᱠᱷᱨᱤᱧᱟ ᱥᱮ ᱩᱵ? ᱵᱷᱟᱹᱨᱩᱢ ᱵᱷᱟᱜ ᱜᱮᱢ ᱵᱩᱡᱷᱟᱹᱣᱟ᱾ ᱠᱷᱚᱱ ᱵᱟᱹᱥᱭᱟᱹᱢ ᱫᱷᱟᱹᱵᱤᱡ ᱛᱮ ᱢᱚᱬᱮ ᱢᱚᱬᱮ ᱜᱚᱴᱟᱝ ᱜᱟᱱ ᱠᱚ ᱦᱮᱡ ᱮᱱᱟ᱾ ᱚᱠᱚᱭ ᱫᱚ ᱪᱟᱣᱞᱮ ᱵᱟᱞᱟ, ᱚᱠᱚᱭ ᱫᱚ ᱰᱟᱹᱞᱤ ᱵᱟᱞᱟ, ᱚᱠᱚᱭ ᱫᱚ ᱦᱟᱹᱠᱩ ᱵᱟᱞᱟ, ᱚᱠᱚᱭ ᱫᱚ ᱟᱲᱟᱜ ᱵᱟᱞᱟ, ᱟᱨ ᱱᱩᱭ, ᱱᱩᱭ ᱱᱤᱛᱚᱜ ᱦᱮᱡ ᱟᱠᱟᱱᱟ ᱯᱟᱯᱟ ᱠᱤ ᱯᱚᱨᱤ ᱩᱵ ᱵᱮᱯᱟᱨᱤ᱾ ᱢᱟᱥᱮ, ᱵᱷᱟᱹᱨᱩᱢ ᱵᱷᱟᱜ ᱜᱮᱢ ᱵᱩᱡᱷᱟᱹᱣᱟ᱾ ᱦᱟᱯᱮ, ᱠᱟᱹᱴᱤᱡ ᱤᱧ ᱧᱮᱞ ᱧᱚᱜ ᱞᱮᱜᱮ ᱚᱠᱟ ᱞᱮᱠᱟᱱᱤᱡ ᱮ ᱦᱮᱡ ᱟᱠᱟᱱᱟ᱾ ᱪᱮᱫ ᱭᱟ ᱧᱮᱞᱚᱜ ᱠᱟᱱᱟ ᱭᱟ? ᱯᱩᱨᱟᱹ ᱜᱤᱛᱤᱞ ᱜᱩᱴᱤ ᱞᱮᱠᱟᱭ ᱧᱮᱞᱚᱜ ᱠᱟᱱᱟ᱾ ᱛᱤᱱᱟᱹᱝ ᱪᱚᱸᱜᱟ ᱛᱚ ᱠᱩᱫ ᱰᱟᱹᱣᱠᱟᱹ ᱵᱤᱞᱤ ᱞᱮᱠᱟ ᱨᱟᱥᱟ ᱦᱮᱱᱟᱜ᱾ ᱯᱟᱯᱟ ᱠᱮ ᱯᱚᱨᱮ ᱩᱵ ᱵᱮᱯᱟᱨᱤ᱾ ᱦᱚᱸ᱾ ᱟᱢ ᱫᱚ ᱩᱵ ᱮᱢ ᱦᱟᱛᱟᱣᱮᱫ? ᱦᱳᱭ, ᱦᱳᱭ᱾ 100 ᱨᱮ 1000 ᱴᱟᱠᱟ, 1 ᱠᱤᱞᱳ ᱨᱮ 10,000 ᱴᱟᱠᱟ᱾ ᱵᱷᱟᱹᱨᱩᱢ ᱵᱷᱟᱜ ᱜᱮᱢ ᱵᱩᱡᱷᱟᱹᱣᱟ᱾ ᱟᱢ ᱡᱟᱭ᱾ ᱭᱟ, 100 ᱨᱮ 1000 ᱴᱟᱠᱟ, 1 ᱠᱤᱞᱳ ᱨᱮ 10,000 ᱴᱟᱠᱟ᱾ ᱟᱪᱪᱷᱟ, ᱴᱷᱤᱠ ᱜᱮᱭᱟ᱾ ᱟᱪᱪᱷᱟ, ᱯᱟᱯᱟ ᱠᱮ ᱯᱚᱨᱮ ᱩᱵ ᱵᱮᱯᱟᱨᱤ᱾ ᱦᱚᱸ᱾ ᱟᱡᱟ ᱡᱟᱭ ᱪᱤᱠᱤᱛᱤ ᱫᱚ᱾ ᱟᱪᱪᱷᱟ, ᱤᱧ ᱢᱟ ᱟᱢᱟᱜ ᱢᱤᱫᱴᱟᱝ ᱠᱟᱛᱷᱟ ᱵᱟᱹᱧ ᱵᱩᱡᱷᱟᱹᱣ ᱫᱟᱲᱮᱭᱟᱜ ᱠᱟᱱᱟ᱾ ᱪᱮᱫ ᱠᱟᱛᱷᱟ ᱵᱟᱢ ᱵᱩᱡᱷᱟᱹᱣ ᱫᱟᱲᱮᱭᱟᱜ ᱠᱟᱱᱟ? ᱢᱟᱱᱮ, ᱡᱤᱱᱤᱥᱴᱟ ᱦᱩᱭᱩᱜ ᱠᱟᱱᱟ, ᱢᱟᱹᱱᱢᱤᱭᱟᱜ ᱡᱟᱦᱟᱱ ᱡᱟᱭᱜᱟ ᱨᱮ ᱩᱵ ᱛᱟᱦᱮᱱ ᱠᱟᱛᱷᱟ, ᱚᱸᱰᱮ ᱢᱟ ᱛᱟᱦᱮᱱ ᱜᱮ᱾ ᱠᱷᱟᱹᱞᱤ ᱱᱩᱠᱩ ᱠᱩᱲᱤ ᱠᱚᱣᱟᱜ ᱜᱮᱥᱮ ᱱᱤᱥᱟᱹ ᱫᱟᱹᱲᱤᱭᱟᱹ ᱩᱵ ᱵᱟᱹᱱᱩᱜ ᱟᱱᱟ᱾ ᱟᱪᱪᱷᱟ, ᱟᱢᱟᱜ ᱫᱚ ᱚᱠᱟ ᱡᱟᱭᱜᱟ ᱨᱮ ᱩᱵ ᱵᱟᱹᱱᱩᱜ ᱛᱟᱢ ᱛᱮ ᱩᱱᱟᱹᱝ ᱰᱷᱮᱨ ᱫᱟᱢ ᱛᱮ ᱫᱚ ᱠᱤᱨᱤᱧᱮᱢ ᱦᱮᱡ ᱟᱠᱟᱱᱟ ᱢᱟᱥᱮ? ᱤᱧ ᱵᱟᱠᱷᱨᱟ ᱫᱚ ᱵᱟᱹᱧ ᱠᱤᱨᱤᱧᱟ, ᱠᱚᱠᱞᱚ᱾ ᱟᱫᱚ? ᱤᱧ ᱫᱚ ᱩᱵ ᱠᱤᱨᱤᱧ ᱠᱟᱛᱮ ᱜᱚᱫᱟᱢ ᱨᱤᱧ ᱟᱹᱠᱷᱨᱤᱧᱮᱭᱟ᱾ ᱚ, ᱟᱢ ᱫᱚ ᱩᱵ ᱠᱤᱨᱤᱧ ᱠᱟᱛᱮ ᱛᱟᱦᱞᱮ ᱜᱚᱫᱟᱢ ᱨᱮᱢ ᱟᱹᱠᱷᱨᱤᱧᱮᱜᱼᱟ? ᱟᱫᱚ ᱡᱚᱛᱚ ᱩᱵ ᱨᱮᱱᱟᱜ ᱨᱮᱴ ᱫᱚ ᱥᱚᱢᱟᱱ ᱜᱮᱛᱮ? ᱢᱟᱱᱮ? ᱢᱟᱱᱮ, ᱵᱚᱦᱚᱜ ᱩᱵ ᱨᱮᱱᱟᱜ ᱨᱮᱴ ᱛᱤᱱᱟᱹᱜ? ᱱᱤᱥᱟᱹ ᱩᱵ ᱨᱮᱱᱟᱜ ᱨᱮᱴ ᱛᱤᱱᱟᱹᱜ? ᱟᱨ ᱫᱟᱹᱲᱦᱤᱭᱟᱹ ᱩᱵ ᱨᱮᱱᱟᱜ ᱨᱮᱴ ᱛᱤᱱᱟᱹᱜ? ᱟᱨ ᱚᱱᱟ ᱞᱟᱛᱟᱨ ᱨᱮᱱᱟᱜ ᱢᱟᱱᱮ? ᱚᱦᱚ, ᱚᱱᱟ ᱞᱟᱛᱟᱨ ᱨᱮᱱᱟᱜ, ᱢᱟᱱᱮ ᱱᱚᱣᱟ ᱠᱚᱲᱟᱢ ᱨᱮᱱᱟᱜ ᱩᱵ ᱨᱮᱱᱟᱜ ᱛᱤᱱᱟᱹᱜ? ᱤᱧ ᱫᱚ ᱠᱚᱲᱟᱢ ᱱᱤᱥᱟᱹ ᱩᱵ ᱠᱚᱫᱚ ᱵᱟᱹᱧ ᱦᱟᱛᱟᱣᱮᱜᱼᱟ, ᱠᱚᱠᱞᱚ᱾ ᱟᱫᱚ? ᱤᱧ ᱫᱚ ᱠᱩᱲᱤ ᱱᱟᱠᱮ ᱡᱚᱰᱚ ᱠᱚᱯᱮᱧ ᱦᱟᱛᱟᱣᱮᱜᱼᱟ᱾ ᱳ᱾ ᱟᱢ ᱫᱚ ᱛᱟᱦᱞᱮ ᱠᱩᱲᱤ ᱱᱟᱠᱮ ᱡᱚᱰᱚ ᱠᱚᱯᱮᱢ ᱦᱟᱛᱟᱣᱮᱜᱼᱟ? ᱦᱳᱭ, ᱦᱳᱭ᱾ ᱚᱱᱟᱜᱮ 100 ᱨᱮ 1000 ᱴᱟᱠᱟ, ᱦᱮᱸ? 1 ᱠᱤᱞᱳ ᱨᱮ 10,000 ᱴᱟᱠᱟ᱾ ᱥᱟᱲᱟ, ᱯᱩᱭᱞᱩ ᱡᱟᱦᱟᱸᱭ ᱮᱨᱟᱧ ᱵᱟᱯᱞᱟ ᱞᱮᱱ ᱛᱟᱦᱮᱸᱫ, ᱠᱩᱣᱟ ᱵᱩᱲᱟ ᱠᱷᱚᱱ, ᱩᱱᱤ ᱡᱩᱫᱤ ᱛᱟᱦᱮᱸ ᱠᱚᱜᱼᱟᱭ, ᱥᱟᱲᱟ ᱱᱤᱛᱚᱜ ᱢᱟ ᱟᱹᱰᱤ ᱰᱷᱮᱨ ᱴᱟᱠᱟ ᱦᱩᱭ ᱠᱚᱜ ᱛᱤᱧᱟ᱾ ᱛᱟᱨ ᱢᱟᱱᱮ ᱟᱹᱵᱤᱱ ᱵᱤᱱ ᱵᱟᱯᱞᱟ ᱞᱮᱱᱟ? ᱵᱟᱯᱞᱟ? ᱵᱟᱯᱞᱟ ᱢᱟᱱᱮ? 12ᱴᱤ, 12ᱴᱤᱧ ᱵᱟᱯᱞᱟ ᱞᱮᱱ ᱛᱟᱦᱮᱸᱫ, 12ᱴᱤ᱾ ᱦᱮᱸ, ᱤᱠᱷᱟᱹᱱ ᱱᱤᱛᱚᱜ ᱫᱚ ᱪᱤᱞᱤ ᱦᱚᱸ ᱵᱟᱹᱱᱩᱜ ᱠᱚᱣᱟ᱾ ᱢᱮᱱᱠᱷᱟᱱ ᱪᱮᱫᱟᱜ? ᱤᱧ ᱥᱟᱲᱟ ᱵᱷᱩᱭᱫᱩᱝ ᱠᱟᱛᱮ, ᱧᱩ ᱵᱩᱞ ᱦᱮᱡ ᱠᱟᱛᱮ, ᱦᱟᱱᱮ ᱡᱟᱹᱯᱤᱫ ᱨᱮ ᱥᱚᱞᱚᱝᱟᱧ ᱞᱟᱲᱟᱣ ᱠᱮᱫᱟ᱾ ᱪᱷᱤ, ᱪᱷᱤ, ᱚᱱᱟ ᱛᱮᱜᱮ ᱱᱟ ᱡᱚᱛᱚ ᱢᱟᱹᱭᱡᱩ ᱫᱚᱠᱚ ᱫᱟᱹᱲ ᱵᱟᱹᱜᱤ ᱟᱠᱟᱫ ᱢᱮᱭᱟ᱾ ᱦᱳᱭ ᱯᱟᱨᱟ, ᱤᱠᱷᱟᱹᱱ ᱱᱤᱛ ᱫᱷᱟᱹᱵᱤᱡ ᱦᱚᱸ, ᱱᱤᱛ ᱫᱷᱟᱹᱵᱤᱡ ᱦᱚᱸ ᱩᱭᱦᱟᱹᱨ ᱠᱚ ᱢᱮᱱᱟᱜ ᱜᱮᱛᱤᱧᱟ ᱩᱱᱤ ᱯᱩᱭᱞᱩ ᱮᱨᱟᱦᱟᱜ ᱠᱟᱛᱷᱟ᱾ ᱟᱡᱟᱜ ᱫᱚ ᱵᱟᱲᱟᱭᱟᱢ, ᱞᱟᱲᱮ ᱞᱟᱪᱷᱟᱲᱮ ᱩᱵ ᱛᱟᱭ᱾ ᱴᱷᱮᱠᱟ ᱞᱮᱠᱟᱭ ᱥᱩᱡ ᱠᱚᱜ ᱛᱟᱦᱮᱸᱫ᱾ ᱟᱨᱮᱢ ᱵᱟᱲᱟᱭᱟ, ᱪᱟᱲᱮ, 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 ᱪᱟᱵᱩᱠ ᱞᱮᱠᱟᱭ ᱜᱟᱞᱟᱝ ᱠᱚᱜ ᱛᱟᱦᱮᱸᱫ᱾ ᱮᱠᱷᱟᱱ ᱩᱱᱤ ᱥᱮᱬᱮ ᱦᱚᱸ ᱧᱤᱨ ᱵᱟᱹᱜᱤᱭᱟᱫᱤᱧᱟ ᱯᱟᱨᱟ᱾ ᱮᱠᱷᱟᱱ ᱟᱡᱟᱜ ᱯᱟᱹᱪᱷᱞᱟᱹ ᱯᱷᱟᱹᱲᱤ ᱨᱮ ᱢᱮᱱᱟᱜ ᱛᱟᱭᱟ ᱥᱚᱥᱨᱚᱡ ᱠᱷᱚᱫᱟ᱾ ᱡᱚᱡᱚᱢ ᱫᱷᱟᱨᱮ ᱠᱚᱲᱟᱢ ᱨᱮ ᱢᱮᱱᱟᱜ ᱛᱟᱭᱟ ᱫᱟᱠᱟ ᱡᱚᱱᱮ᱾ ᱩᱱᱤ ᱥᱟᱹᱲᱤ ᱦᱚᱸ ᱧᱤᱨ ᱵᱟᱹᱜᱤᱭᱮᱱ᱾ ᱦᱚ, ᱚᱱᱟ ᱠᱚᱫᱚ ᱡᱟᱦᱟᱸ ᱠᱟᱱ ᱜᱮ᱾ ᱟᱪᱪᱷᱟ, ᱯᱟᱯᱟ ᱠᱤ ᱯᱚᱨᱤ ᱩᱵ ᱵᱮᱯᱟᱨᱤ? ᱦᱮᱸ᱾ ᱟᱪᱪᱷᱟ, ᱞᱟᱹᱭᱩᱜ ᱢᱮᱥᱮ, ᱟᱢᱟᱜ ᱡᱟᱱᱟᱢ ᱛᱩᱠᱟᱹ ᱫᱚ ᱚᱠᱟᱨᱮ? ᱮᱱᱟ ᱢᱟ, ᱪᱮᱫᱟᱜ ᱛᱩᱠᱟᱹ ᱠᱩᱞᱤ ᱠᱤᱫᱤᱧᱟ? ᱡᱟᱱᱟᱢ ᱛᱩᱠᱟᱹ᱾ ᱰᱷᱤᱯᱪᱩ ᱛᱩᱠᱟᱹ, ᱦᱤᱸᱥᱤ ᱛᱩᱠᱟᱹ, ᱠᱟᱠᱩᱥᱱᱤ ᱛᱩᱠᱟᱹᱧ ᱟᱸᱡᱚᱢ ᱟᱠᱟᱫᱼᱟ᱾ ᱡᱟᱱᱟᱢ ᱛᱩᱠᱟᱹ᱾ ᱟᱪᱪᱷᱟ, ᱡᱟᱱᱟᱢ ᱛᱩᱠᱟᱹ ᱫᱚ ᱚᱠᱟ ᱞᱮᱠᱟᱱᱟ? ᱡᱟᱱᱟᱢ ᱛᱩᱠᱟᱹ ᱨᱮᱫᱚ ᱪᱤᱞᱤ ᱠᱚ ᱛᱟᱦᱮᱱᱟ? ᱡᱟᱱᱟᱢ ᱛᱩᱠᱟᱹ ᱨᱮᱫᱚ ᱟᱢ ᱟᱭᱳ ᱟᱨ ᱟᱢ ᱵᱟᱵᱟ ᱫᱚ ᱵᱟᱹᱠᱤᱱ ᱛᱟᱦᱮᱱᱟ᱾ ᱵᱟᱭ ᱵᱩᱡᱷᱟᱹᱣ ᱫᱟᱲᱮᱭᱟᱜ ᱠᱟᱱᱟ ᱤᱧ ᱫᱚ᱾ ᱤᱭᱟ, ᱡᱟᱱᱟᱢ ᱛᱩᱠᱟᱹ ᱫᱚ ᱦᱩᱭᱩᱜ ᱠᱟᱱᱟ ᱚᱠᱟᱨᱮ ᱛᱟᱯᱮ ᱚᱲᱟᱜ? ᱚ, ᱚᱠᱚᱭ ᱱᱟ ᱵᱟᱪᱷᱟᱭ ᱵᱟᱲᱟᱭ ᱚᱱᱠᱟᱱ ᱟᱱᱴᱮᱫ ᱯᱟᱱᱴᱮᱫ ᱠᱩᱠᱞᱤ ᱫᱚ? ᱚ, ᱚᱱᱟ ᱫᱚ ᱡᱟᱦᱟᱸᱭᱮᱱ ᱜᱮ᱾ ᱟᱪᱪᱷᱟ, ᱞᱟᱹᱭᱩᱜ ᱢᱮᱥᱮ᱾ ᱟᱢ ᱫᱚ ᱡᱟᱹᱱᱩᱢ ᱢᱟᱫ ᱥᱮ ᱛᱚᱨᱚᱲ ᱢᱟᱫ? ᱤᱧ ᱫᱚ ᱡᱟᱹᱱᱩᱢ ᱢᱟᱫ ᱦᱚᱸ ᱵᱟᱝ, ᱥᱮ ᱛᱚᱨᱚᱲ ᱢᱟᱫ ᱦᱚᱸ ᱵᱟᱝ᱾ ᱤᱧ ᱫᱚᱧ ᱦᱩᱭᱩᱜ ᱠᱟᱱᱟ ᱦᱚᱲ ᱢᱟᱫ᱾ ᱵᱟᱹᱨᱩᱢ ᱵᱷᱟᱜ ᱜᱮᱢ ᱵᱩᱡᱷᱟᱹᱣᱟ᱾ ᱭᱟ, ᱱᱩᱭ ᱫᱚ ᱚᱠᱟ ᱫᱤᱥᱚᱢ ᱨᱤᱱᱤᱡ ᱠᱩᱲᱤ ᱠᱟᱱᱟᱭ ᱭᱟ? ᱤᱧᱟᱜ ᱨᱚᱲ ᱨᱮᱱᱟᱜ ᱛᱮᱞᱟ ᱜᱮ ᱵᱟᱭ ᱮᱢ ᱫᱟᱲᱮᱭᱟᱫᱤᱧᱟ᱾ ᱟᱪᱪᱷᱟ, ᱞᱟᱹᱭ ᱢᱮᱥᱮ, ᱟᱢ ᱫᱚ ᱚᱠᱟ ᱫᱤᱥᱚᱢ ᱨᱤᱱᱤᱡ ᱠᱩᱲᱤ ᱠᱟᱱᱟᱢ? ᱤᱧ ᱫᱚ ᱫᱷᱟᱲ ᱫᱤᱥᱚᱢ ᱠᱩᱲᱤ᱾ ᱦᱮᱸ? ᱯᱟᱯᱟ ᱠᱤ ᱯᱟᱨᱤ, ᱩᱵ ᱵᱮᱯᱟᱨᱤ᱾ ᱢᱟ! ᱚᱱᱟᱛᱮ ᱱᱚᱝᱠᱟ ᱥᱟᱲ ᱵᱟᱦᱟ ᱞᱮᱠᱟ ᱫᱚᱭ ᱧᱮᱞᱚᱜ ᱠᱟᱱᱟ᱾ ᱦᱮᱸ, ᱦᱮᱸ᱾ ᱟᱪᱪᱷᱟ, ᱫᱷᱟᱲ ᱫᱤᱥᱚᱢ ᱠᱩᱲᱤ, ᱯᱟᱯᱟ ᱠᱤ ᱯᱟᱨᱤ, ᱩᱵ ᱵᱮᱯᱟᱨᱤ᱾ ᱦᱮᱸ᱾ ᱢᱤᱫᱴᱟᱝ ᱠᱟᱛᱷᱟᱢ ᱵᱟᱰᱟᱭᱟ? ᱢᱟᱱᱮ, ᱥᱩᱭ ᱟᱹᱱᱤᱡ ᱜᱮ ᱥᱩᱛᱟᱹᱢ, ᱜᱩᱲᱜᱩ ᱟᱹᱱᱤᱡ ᱜᱮ ᱫᱷᱤᱨᱤ, ᱟᱨ ᱥᱟᱸᱫᱮ ᱟᱹᱱᱤᱡ ᱜᱮ ᱠᱟᱹᱨᱤ᱾ ᱥᱩᱛᱟᱹᱢᱤᱧ ᱢᱮᱱᱮᱫ ᱛᱟᱦᱮᱸᱫ, ᱟᱢ ᱫᱚ ᱪᱟᱠᱟ ᱟᱨ ᱤᱧ ᱫᱚ ᱱᱤᱜᱷᱟᱹ᱾ ᱚᱱᱟ ᱪᱟᱠᱟ ᱱᱤᱜᱷᱟᱹ ᱢᱤᱫᱴᱮᱱ ᱠᱟᱛᱷᱟ ᱢᱤᱫ ᱠᱟᱛᱮ ᱦᱩᱱᱟᱹᱝ ᱚᱱᱟ ᱫᱩᱞᱟᱹᱲ ᱥᱚᱲᱚᱠ ᱨᱮ ᱜᱩᱱᱩᱨ ᱜᱩᱱᱩᱨ ᱞᱟᱝ ᱜᱩᱰᱨᱟᱹᱣ ᱵᱟᱲᱟ ᱠᱮ᱾ ᱤᱧ ᱫᱚ ᱫᱩᱞᱟᱹᱲ ᱫᱩᱯᱩᱞᱟᱹᱲ ᱠᱟᱛᱷᱟ ᱠᱚᱫᱚ ᱤᱧ ᱫᱚ ᱟᱞᱚᱢ ᱢᱤᱛᱟᱹᱧᱟ᱾ ᱪᱮᱫᱟᱜ? ᱤᱧ ᱫᱚ ᱩᱵ ᱵᱮᱯᱟᱨ, ᱩᱵ ᱤᱧ ᱵᱮᱯᱟᱨᱟ᱾ ᱫᱩᱞᱟᱹᱲ ᱫᱩᱯᱩᱞᱟᱹᱲ ᱠᱟᱛᱷᱟ ᱠᱚᱫᱚ ᱤᱧ ᱫᱚᱧ ᱚᱦᱚ ᱠᱮᱭᱟ᱾ ᱢᱟ ᱛᱚᱵᱮ ᱤᱧ ᱫᱚᱧ ᱪᱟᱞᱟᱣ ᱞᱮᱱ ᱜᱮ᱾ ᱵᱟᱭ ᱵᱟᱭ᱾ ᱦᱟᱯᱮ ᱥᱮ, ᱚᱠᱟᱛᱮ ᱪᱟᱞᱟᱣ ᱜᱚᱫᱚᱜ? ᱦᱮᱛᱮᱭᱟ ᱜᱟᱫᱟᱨ ᱯᱩᱥ, ᱤᱪᱤ ᱟᱢᱟᱜ ᱞᱟᱡᱟᱣ ᱥᱚᱨᱚᱢ ᱠᱚᱫᱚ ᱢᱮᱱᱟᱜᱼᱟ ᱥᱮ ᱵᱟᱝᱟ ᱭᱟ? ᱵᱮᱲᱟ ᱵᱟᱹᱥᱭᱟᱹᱢ ᱛᱟᱞᱟ ᱠᱩᱞᱦᱤ ᱨᱮ ᱥᱮᱛᱟ ᱞᱮᱠᱟ ᱵᱤᱱ ᱜᱚᱦᱚᱲ ᱜᱚᱯᱚᱲᱚᱜ ᱠᱟᱱᱟ᱾ ᱮᱛᱮᱭᱟ ᱪᱩᱨᱠᱟᱹ᱾ ᱱᱩᱭ ᱫᱚᱭᱟ ᱚᱠᱚᱭ ᱡᱮ? ᱱᱩᱭ? ᱦᱳᱭ᱾ ᱱᱩᱭ ᱫᱚᱭᱟ ᱵᱟᱜᱟᱭ ᱠᱩᱢᱟᱹᱝ, ᱩᱱᱤ ᱠᱟᱱᱟᱭ ᱡᱮ᱾ ᱭᱟ, ᱚᱠᱚᱭ ᱠᱟᱱᱟᱭ? ᱩᱱᱤ ᱠᱟᱱᱟᱭ᱾ ᱭᱟ, ᱦᱤᱡᱩᱜ ᱢᱮᱥᱮ, ᱦᱤᱡᱩᱜ ᱢᱮᱥᱮ᱾ ᱳᱭ ᱛᱷᱚᱲᱟ, ᱠᱩᱞᱤᱭᱮ ᱠᱟᱱᱟ ᱚᱠᱚᱭ ᱠᱟᱱᱟ, ᱚᱱᱟ ᱵᱟᱝ ᱞᱟᱹᱭ ᱠᱟᱛᱮ ᱞᱩᱛᱩᱨ ᱥᱩᱨ ᱨᱮ ᱪᱟᱠᱟᱯ ᱪᱟᱠᱟᱯ ᱟᱹᱧ ᱠᱟᱱᱟᱭ᱾ ᱚᱠᱚᱭ ᱠᱟᱱᱟᱭ ᱵᱟᱢ ᱞᱟᱹᱭ ᱫᱟᱲᱮᱭᱟᱜ ᱠᱟᱱᱟ? ᱮᱭᱟ, ᱩᱱᱤ ᱫᱚ ᱯᱟᱯᱟ ᱠᱤ ᱯᱚᱨᱤ ᱩᱵ ᱵᱮᱯᱟᱨᱤ᱾ ᱵᱟᱭ ᱴᱷᱤᱠᱟᱹ ᱫᱟᱲᱮᱭᱟᱜ ᱠᱟᱱᱟ᱾ 100 ᱨᱮ 1000 ᱴᱟᱠᱟ ᱟᱨ 1 ᱠᱤᱞᱳ ᱨᱮ 10,000 ᱴᱟᱠᱟ ᱞᱟᱹᱭ᱾ 10,000 ᱴᱟᱠᱟᱭ ᱞᱟᱹᱭᱮᱜᱼᱟ᱾ ᱮᱭᱟ, ᱛᱚᱵᱮ ᱢᱟ ᱤᱧ ᱴᱷᱮᱱ ᱦᱚᱸ ᱩᱵ ᱢᱟ ᱢᱮᱱᱟᱜ ᱜᱮᱭᱟ᱾ ᱪᱮᱫ? ᱟᱹᱵᱤᱱ ᱴᱷᱮᱱ ᱫᱚ ᱩᱵ ᱢᱮᱱᱟᱜᱼᱟ? ᱛᱤᱱᱟᱹᱜ ᱢᱮᱱᱟᱜᱼᱟ? 1 ᱠᱤᱞᱳ, 2 ᱠᱤᱞᱳ ᱥᱮ 3 ᱠᱤᱞᱳ? ᱛᱤᱱᱟᱹᱜ ᱜᱟᱱ ᱢᱮᱱᱟᱜᱼᱟ, ᱚᱱᱟ ᱫᱚ ᱵᱟᱹᱧ ᱵᱟᱲᱟᱭᱟ, ᱢᱮᱱᱠᱷᱟᱱ ᱩᱵ ᱫᱚ ᱢᱮᱱᱟᱜᱼᱟ᱾ ᱟᱹᱰᱤ ᱫᱤᱱ ᱠᱷᱚᱱ ᱥᱟᱶᱛᱤ ᱠᱟᱛᱮᱧ ᱫᱚᱦᱚ ᱟᱠᱟᱫᱼᱟ᱾ ᱢᱟᱥᱮ, ᱢᱟᱥᱮ ᱫᱮᱠᱷᱟᱣ ᱵᱤᱱ, ᱛᱤᱱᱟᱹᱜ ᱜᱟᱱ ᱦᱩᱭᱩᱜᱼᱟ ᱟᱨ ᱪᱮᱫ ᱞᱮᱠᱟᱱᱟ? ᱧᱮᱞ ᱜᱚᱫ ᱠᱟᱜ ᱛᱟᱵᱮᱱ ᱟᱹᱞᱤᱧ᱾ ᱱᱤᱛ ᱤᱧ ᱚᱰᱚᱠᱮᱜᱼᱟ, ᱱᱚᱣᱟ ᱱᱤᱛ ᱥᱟᱸᱜᱮ ᱥᱟᱸᱜᱮᱧ ᱚᱰᱚᱠ ᱟᱢ ᱠᱟᱹᱱᱟᱹᱧ, ᱫᱮᱠᱷᱟᱣ ᱟᱢ ᱠᱟᱹᱱᱟᱹᱧ ᱦᱟᱯᱮ᱾ ᱥᱟᱲᱟ ᱫᱟᱱᱟᱭ ᱵᱩᱰᱟᱹᱣ ᱠᱮᱫ ᱛᱤᱧᱟ ᱡᱟᱦᱟᱸ ᱯᱚᱨᱚ ᱠᱟᱱᱟ᱾ ᱦᱟᱭ, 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 ᱦᱟᱭ᱾ ᱚᱦᱚ, ᱭᱟᱢ ᱪᱤᱠᱟᱹᱜ ᱠᱟᱱᱟ? ᱚᱰᱚᱠ ᱠᱟᱛᱮ ᱫᱮᱠᱷᱟᱣᱟᱭ ᱢᱮ᱾ ᱮᱭᱟ, ᱱᱚᱣᱟ ᱥᱤᱲᱵᱟᱹᱭ ᱨᱟᱢᱟ ᱫᱚ ᱵᱟᱹᱧ ᱛᱩᱠᱩᱡᱟᱜ ᱛᱤᱧᱟ᱾ ᱩᱵᱤᱧ ᱚᱰᱚᱠᱟ ᱪᱮᱠᱟ ᱞᱮᱠᱟᱛᱮ? ᱟᱨ ᱟᱢᱤᱧ ᱫᱮᱠᱷᱟᱣᱟᱢᱟ ᱚᱠᱟ ᱞᱮᱠᱟᱛᱮ? ᱚᱱᱠᱟ ᱜᱮ ᱛᱤᱸᱜᱩ ᱛᱷᱤᱨ ᱠᱚᱜ ᱵᱤᱱ, ᱟᱹᱵᱤᱱᱟᱜ ᱩᱵ ᱟᱹᱞᱤᱧ ᱛᱮ ᱛᱟᱹᱞᱤᱧ ᱚᱰᱚᱠ ᱡᱚᱝᱟ᱾ ᱵᱟᱝ, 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 ᱢᱚᱴᱷᱮ, ᱢᱚᱴᱷᱮ ᱛᱤ ᱟᱞᱚᱢ ᱥᱟᱢᱵᱟᱣᱟ᱾ ᱤᱧ ᱜᱮ ᱛᱤ ᱥᱟᱢᱵᱟᱣ ᱠᱟᱛᱮ ᱚᱨ ᱵᱚᱡ ᱠᱟᱛᱮᱧ ᱫᱮᱠᱷᱟᱣᱟᱢᱟ᱾ ᱭᱟ, ᱦᱟᱯᱮ ᱥᱮ, ᱟᱢ ᱫᱚ ᱛᱷᱤᱨ ᱦᱟᱛᱟᱲᱚᱜ ᱢᱮ, ᱦᱮᱸ? ᱩᱵ ᱦᱟᱛᱟᱣᱤᱡ ᱟᱡ ᱩᱵ ᱚᱰᱚᱠ ᱡᱚᱝᱟ ᱚᱠᱟ ᱞᱮᱠᱟ? ᱠᱷᱟᱹᱞᱤ ᱟᱢ ᱜᱮᱢ ᱪᱤᱠᱟᱹᱜ ᱠᱟᱱ ᱪᱚ᱾ ᱦᱚᱸ, ᱢᱟ᱾ ᱢᱟ ᱛᱚᱵᱮ ᱤᱧ ᱛᱤᱸᱜᱩ ᱛᱷᱤᱨ ᱠᱟᱹᱱᱟᱹᱧ, ᱦᱳᱭ᱾ ᱦᱚᱸ, ᱵᱟᱹᱭ, ᱦᱚᱸ᱾ ᱵᱟᱹᱭ ᱛᱮ, ᱦᱳᱭ᱾ ᱚᱱᱠᱟ ᱜᱮ ᱛᱤᱸᱜᱩ ᱛᱷᱤᱨ ᱠᱚᱜ ᱵᱤᱱ᱾ ᱦᱚᱸ, ᱦᱚᱸ, ᱦᱚᱸ᱾ ᱛᱚᱭᱟ ᱨᱟᱯᱟ ᱦᱟᱲᱟᱢ ᱱᱟᱦᱟᱜ ᱛᱚᱣᱟ ᱦᱚᱪᱚ ᱠᱤᱫᱤᱧ ᱫᱚ᱾ ᱳᱭ ᱢᱟ! ᱢᱟᱱᱟᱭᱮᱫ ᱢᱮ ᱛᱟᱦᱮᱸᱧ ᱥᱮ, ᱢᱟᱱᱟᱭᱮᱫ ᱢᱮ ᱛᱟᱦᱮᱸᱧ ᱥᱮ, ᱛᱤ ᱟᱞᱚᱢ ᱥᱟᱢᱵᱟᱣ᱾ ᱦᱟᱛᱣᱟ ᱦᱟᱱᱟᱢ ᱛᱚ᱾ ᱦᱮᱸ? ᱚᱠᱚᱭ ᱵᱟᱲᱟᱭ ᱛᱚᱭᱟ ᱨᱟᱯᱟ ᱦᱟᱲᱟᱢ ᱫᱚ ᱱᱚᱝᱠᱟᱱᱟᱭ ᱢᱮᱱᱛᱮ? ᱢᱮᱱᱠᱷᱟᱱ ᱩᱵ ᱫᱚ ᱢᱮᱱᱟᱜ ᱜᱮᱭᱟ᱾ ᱢᱟ ᱱᱟᱦᱟᱜ ᱫᱚᱥᱨᱟ ᱦᱟᱛᱣᱟᱭ ᱢᱮ᱾ ᱢᱟ, ᱢᱟᱥᱮ, ᱢᱟ, ᱢᱟ, ᱢᱟ᱾ ᱢᱟ, ᱢᱟ, ᱦᱟᱛᱣᱟ ᱢᱮ, ᱡᱩᱫᱤ ᱫᱩᱥᱨᱟᱹ ᱵᱟᱢ ᱦᱟᱛᱣᱟ᱾ ᱢᱟᱥᱮ ᱫᱚᱥᱨᱟ ᱦᱟᱛᱣᱟ ᱢᱮ᱾ ᱵᱟᱝ, ᱵᱟᱝ᱾ ᱢᱮᱱᱟᱜᱼᱟ, ᱢᱮᱱᱟᱜᱼᱟ᱾ ᱤᱧ ᱫᱚ ᱦᱟᱛᱣᱟ ᱵᱟᱹᱧ ᱦᱟᱛᱣᱟ, ᱥᱮ ᱦᱟᱛᱟᱣ ᱵᱟᱹᱧ ᱦᱟᱛᱟᱣᱟ᱾ ᱢᱟ ᱛᱚᱵᱮ ᱤᱧ ᱫᱚᱧ ᱪᱟᱞᱟᱣ ᱞᱮᱱ ᱜᱮ᱾ ᱯᱟᱯᱟ ᱠᱤ ᱯᱚᱨᱤ᱾ ᱮ, ᱩᱵ ᱵᱮᱯᱟᱨᱤ᱾ ᱮᱱᱟ ᱤᱧᱟᱹᱜ ᱩᱵ ᱨᱮ ᱩᱵ ᱛᱟᱨᱟᱭ ᱢᱮ᱾ ᱪᱮᱫ ᱮᱢ ᱦᱟᱛᱟᱣ ᱦᱚᱪᱚ ᱠᱮᱫᱮᱭᱟ? 30᱾ ᱪᱮᱫ ᱮᱢ ᱦᱟᱛᱟᱣ ᱦᱚᱪᱚ ᱠᱮᱫᱮᱭᱟ? ᱦᱮᱸ? ᱢᱟ ᱞᱟᱹᱭ ᱢᱮ, ᱚᱱᱛᱮ ᱪᱮᱫ ᱮᱢ ᱠᱚᱭᱚᱜ ᱠᱟᱜ? ᱟᱢ ᱛᱤᱨᱮ ᱪᱟᱞᱟᱣ ᱮᱱᱟ ᱛᱷᱚᱲᱟ? ᱟᱧ ᱯᱚᱨᱚᱵᱽ ᱠᱮᱭᱟ᱾ ᱟᱢᱟᱜ ᱫᱚ ᱩᱵ ᱴᱩᱵ ᱪᱮᱫ ᱦᱚᱸ ᱵᱟᱹᱱᱩᱜ ᱛᱟᱢᱟ᱾ ᱢᱮᱱᱟᱜᱼᱟ ᱭᱟ᱾ ᱢᱮᱱᱟᱜᱼᱟ᱾ ᱭᱟ ᱨᱟᱢᱟ, ᱥᱤᱲᱵᱟᱹᱭ ᱠᱟᱱ ᱛᱤᱧ ᱛᱮ ᱪᱮ ᱵᱟᱹᱧ ᱚᱰᱚᱠ ᱫᱟᱲᱮᱭᱟᱜ᱾ ᱵᱟᱝᱠᱷᱟᱱ ᱚᱰᱚᱠ ᱠᱟᱛᱮᱧ ᱮᱢᱟᱭᱟ ᱦᱩᱱᱟᱹᱝ᱾ ᱢᱟᱥᱮᱱᱟᱜ ᱟᱢ ᱦᱟᱛᱣᱟᱭ ᱢᱮ᱾ ᱢᱟᱭᱟ ᱦᱟᱛᱣᱟᱭ ᱢᱮ᱾ ᱵᱟᱢ ᱦᱟᱛᱣᱟ ᱦᱚᱪᱚᱧᱟ ᱛᱚ? ᱭᱟ, ᱵᱟᱢ ᱦᱟᱛᱣᱟ ᱞᱮᱠᱷᱟᱱᱮᱢ ᱚᱰᱚᱠᱟ ᱪᱤᱠᱟᱹᱛᱮ? ᱟᱪᱪᱷᱟ, ᱴᱷᱤᱠ ᱜᱮᱭᱟ, ᱴᱷᱤᱠ ᱜᱮᱭᱟ, ᱴᱷᱤᱠ ᱜᱮᱭᱟ᱾ ᱢᱟ, ᱢᱮᱱᱟᱜᱼᱟ ᱥᱮ ᱵᱟᱹᱱᱩᱜᱼᱟ? ᱦᱳᱭ! ᱥᱚᱲᱟ, ᱩᱱᱟᱹᱝ ᱫᱤᱱ ᱠᱷᱚᱱ ᱥᱟᱶᱛᱤ ᱠᱟᱛᱮᱧ ᱫᱚᱦᱚ ᱟᱠᱟᱫ, ᱛᱷᱩ ᱠᱟᱛᱮᱢ ᱚᱰᱚᱠᱟ ᱵᱟᱭᱟ᱾ ᱡᱚᱫᱚᱜ ᱢᱮ, ᱡᱚᱫ ᱯᱷᱟᱨᱪᱟᱜ ᱢᱮ᱾ ᱜᱟᱢ ᱟᱢᱟᱜ ᱫᱚᱛᱚ ᱨᱮ ᱡᱚᱫᱚᱜ ᱢᱮ ᱥᱚᱲᱟ᱾ ᱢᱟ ᱦᱟᱛᱣᱟᱭ ᱢᱮ ᱢᱟᱭᱟ᱾ ᱵᱟᱢ ᱦᱟᱛᱣᱟ ᱦᱚᱪᱚ᱾ ᱭᱟ, ᱵᱟᱢ ᱦᱟᱛᱣᱟ ᱞᱮᱠᱷᱟᱱᱮᱢ ᱚᱰᱚᱠᱟ ᱪᱤᱠᱟᱹᱛᱮ? ᱢᱟ, ᱢᱟ, ᱢᱟᱭᱟ, ᱢᱟ᱾ ᱪᱮᱞᱮᱭᱟ? ᱥᱚᱲᱟ ᱱᱟᱹᱠᱤᱡᱚᱜ ᱡᱚᱦᱚᱜ ᱢᱤᱢᱤᱫᱴᱟᱜ ᱛᱮ ᱧᱩᱨᱩᱜ ᱛᱤᱧᱟ, ᱢᱤᱢᱤᱫᱴᱟᱜ ᱛᱮ ᱦᱟᱞᱟᱝ ᱥᱟᱢᱴᱟᱣ ᱠᱟᱛᱮᱧ ᱫᱚᱦᱚ ᱟᱠᱟᱫᱼᱟ᱾ ᱮᱭ ᱵᱷᱟᱹᱜᱤᱭᱟᱢ ᱚᱰᱚᱠ ᱟᱹᱫᱤᱧᱟ ᱭᱟ᱾ ᱩᱱᱤ ᱩᱵ ᱵᱮᱯᱟᱨᱤ ᱯᱟᱯᱟ ᱠᱤ ᱯᱟᱹᱨᱤ ᱟᱛᱨᱟ ᱦᱚᱨ ᱨᱮ ᱠᱩᱫᱟᱹᱣ ᱛᱤᱭᱳᱜ ᱠᱟᱛᱮ ᱩᱵ ᱤᱧ ᱮᱢᱟᱭ ᱦᱟᱯᱮ᱾ ᱮ, ᱩᱵ ᱠᱩᱲᱤ! ᱮ, ᱯᱟᱯᱟ ᱠᱤ ᱯᱟᱹᱨᱤ! ᱭᱟ, ᱦᱟᱯᱮ ᱥᱮ! ᱮ, ᱩᱵ ᱠᱩᱲᱤ! ᱮᱱᱟ, ᱱᱟ, ᱮᱱᱟ, ᱩᱵ ᱱᱟ! ᱮ, ᱩᱵ ᱠᱩᱲᱤ! ᱮᱱᱟ, ᱦᱟᱯᱮ ᱱᱟ! ᱭᱟ, ᱦᱟᱯᱮ ᱥᱮ! ᱮ, ᱩᱵ ᱠᱩᱲᱤ! ᱮᱱᱟ, ᱱᱟ, ᱮᱱᱟ, ᱱᱟ, ᱮᱱᱟ, ᱱᱟ! ᱭᱟ, ᱮ, ᱠᱩᱢᱟᱹᱝ! ᱭᱟ, ᱤᱧᱟᱹᱜ ᱠᱟᱛᱷᱟ ᱠᱟᱹᱴᱤᱡ ᱟᱸᱡᱚᱢ ᱛᱟᱨᱟᱭ ᱢᱮ᱾ ᱱᱩᱭ ᱥᱟᱲᱟ ᱢᱟ ᱟᱹᱰᱤ ᱪᱟᱞᱟᱠ ᱠᱩᱢᱟᱹᱝ ᱠᱟᱱᱟᱭ᱾ ᱡᱟᱦᱟᱸ ᱞᱮᱠᱟᱛᱮ ᱡᱩᱫᱤ ᱠᱩᱫᱟᱹᱣ ᱥᱮᱴᱮᱨ ᱠᱟᱛᱮ ᱩᱵ ᱮ ᱮᱢᱟᱭᱟ, ᱛᱚᱵᱮ ᱠᱷᱟᱱ ᱯᱟᱯᱟ ᱠᱤ ᱯᱚᱨ ᱩᱵ ᱵᱮᱯᱟᱨᱤ ᱢᱟ ᱟᱡ ᱴᱷᱮᱱᱮ ᱯᱚᱴᱟᱜᱼᱟ᱾ ᱥᱟᱲᱟ ᱤᱧ ᱢᱟᱧ ᱵᱮᱠᱟᱨ ᱩᱛᱟᱹᱨᱚᱜᱼᱟ᱾ ᱱᱩᱭᱟᱜ ᱫᱚ ᱠᱷᱟᱴᱚ ᱜᱮ ᱛᱟᱭᱟ᱾ ᱵᱟᱭ ᱦᱟᱛᱟᱣᱟᱭ ᱞᱟᱹᱭ ᱠᱮᱫ᱾ ᱭᱟ, ᱱᱩᱭ ᱠᱩᱲᱤ ᱱᱟᱹᱠᱤᱡ ᱚᱰᱚᱠ ᱩᱵ ᱮ ᱦᱟᱛᱟᱣᱟᱭ ᱞᱟᱹᱭ ᱠᱮᱫ᱾ ᱪᱮᱫ ᱪᱤᱠᱟᱹ ᱦᱩᱭᱩᱜᱼᱟ, ᱪᱮᱫ ᱪᱤᱠᱟᱹ ᱦᱩᱭᱩᱜᱼᱟ? ᱢᱤᱫᱴᱟᱝ ᱟᱭᱰᱤᱭᱟᱧ ᱧᱟᱢ ᱠᱮᱜᱼᱟ᱾ ᱛᱮᱦᱮᱧ ᱵᱟᱵᱟ ᱜᱚᱡᱮᱥᱚᱨ ᱜᱟᱭᱟᱱ ᱵᱟᱹᱠᱷᱩᱞ ᱡᱟᱛᱨᱟ ᱧᱮᱞ ᱜᱷᱚᱲᱟ ᱜᱟᱹᱰᱭᱟᱹ ᱨᱮᱱ ᱡᱚᱛᱚ ᱠᱩᱲᱤ ᱡᱟᱛᱨᱟ ᱧᱮᱞ ᱠᱚ ᱦᱮᱡ ᱟᱠᱟᱱᱟ᱾ ᱜᱟᱯᱟ ᱢᱟ ᱱᱟᱦᱟᱜ ᱨᱮᱱᱰᱟᱢ ᱠᱚ ᱡᱟᱹᱯᱤᱫᱟ᱾ ᱥᱟᱲᱟ ᱠᱟᱭᱫᱟ ᱠᱟᱛᱮ ᱱᱩᱠᱩᱣᱟᱜ ᱡᱚᱛᱚ ᱩᱵᱤᱧ ᱦᱚᱭᱚ ᱯᱷᱟᱨᱪᱟ ᱟᱹᱜᱩ ᱛᱟᱠᱚᱣᱟ᱾ ᱮᱱᱛᱮ ᱨᱮᱦᱚᱸ ᱩᱱᱤ ᱯᱟᱯᱟ ᱠᱮ ᱯᱚᱨᱤ ᱩᱵ ᱵᱮᱯᱟᱨᱤ ᱤᱧᱤᱧ ᱯᱚᱴᱟᱣᱮ ᱜᱮᱭᱟ᱾